ᱩᱲᱤᱥᱥᱟ ᱯᱚᱱᱚᱛ ᱠᱷᱚᱱ ᱵᱷᱮᱜᱟᱨ ᱠᱟᱛᱮ ᱢᱚᱭᱩᱨᱵᱷᱚᱸᱡᱽ ᱴᱚᱴᱷᱟ ᱵᱷᱮᱜᱟᱨ ᱨᱟᱡᱽᱡᱚ ᱥᱮ ᱵᱷᱮᱜᱟᱨ ᱯᱚᱱᱚᱛ ᱵᱮᱱᱟᱣ ᱨᱮᱭᱟᱜ ᱫᱟᱹᱵᱤ ᱟᱹᱰᱤ ᱫᱤᱱ ᱠᱷᱚᱱ ᱜᱮ ᱢᱟᱥᱟ ᱟᱨᱢᱤ ᱨᱮᱱ ᱥᱚᱦᱮᱫ ᱠᱚ ᱫᱟᱹᱵᱤ ᱟᱹᱜᱩᱭᱮᱫᱟ, ᱡᱟᱦᱟᱸ ᱠᱷᱟᱹᱛᱤᱨ ᱢᱟᱥᱟ ᱟᱨᱢᱤ ᱨᱮᱱ ᱢᱚᱬᱮ ᱜᱚᱴᱟᱝ ᱢᱮᱢᱵᱟᱨ ᱛᱟᱲᱟᱢ ᱛᱟᱲᱟᱢ ᱛᱮ ᱱᱤᱭᱩ ᱫᱤᱞᱞᱤ ᱨᱮ ᱨᱟᱥᱴᱨᱚᱯᱚᱛᱤ ᱵᱷᱚᱵᱚᱱ ᱨᱮ ᱨᱟᱥᱴᱨᱚᱯᱚᱛᱤ ᱥᱟᱞᱟᱜ ᱧᱟᱯᱟᱢ ᱞᱟᱹᱜᱤᱫ ᱠᱚ ᱪᱟᱞᱟᱣ ᱞᱮᱱ ᱛᱟᱦᱮᱱᱟ᱾ ᱟᱨ ᱩᱱᱠᱩ ᱥᱚᱦᱮᱫ ᱜᱮ ᱛᱮᱦᱮᱧ ᱨᱩᱣᱟᱹᱲ ᱦᱮᱡ ᱮᱱᱟ ᱠᱚ ᱱᱤᱡᱮᱨᱟᱜ ᱟᱹᱛᱩ ᱴᱚᱞᱟ ᱛᱮ᱾ ᱟᱹᱛᱩ ᱨᱮ ᱴᱟᱢᱟᱠ ᱛᱩᱢᱫᱟᱜ ᱨᱩ ᱨᱟᱦᱟᱛᱮ ᱟᱨ ᱮᱱᱮᱡ ᱥᱮᱨᱮᱧ ᱛᱟᱞᱟᱛᱮ ᱩᱱᱠᱩ ᱠᱚ ᱟᱛᱟᱝ ᱫᱟᱨᱟᱢ ᱠᱮᱫ ᱠᱚᱣᱟ᱾ ᱡᱚᱦᱟᱨ ᱫᱤᱥᱚᱢ ᱯᱮᱲᱟ, ᱠᱟᱛᱷᱟ ᱨᱮᱠᱚ ᱢᱮᱱᱟ, ᱛᱚᱠᱚᱭᱟᱯᱮ ᱪᱤᱭᱟᱹ ᱞᱮᱫᱮ ᱞᱩᱜᱩ ᱵᱩᱨᱩ ᱞᱟ ᱱᱟᱹᱲᱤ ᱞᱩᱢᱟᱹᱝ ᱫᱚ᱾ ᱛᱚᱠᱚᱭᱟᱯᱮ ᱪᱤᱭᱟᱹ ᱞᱮᱫᱮ ᱞᱩᱜᱩ ᱵᱩᱨᱩ ᱞᱟ ᱱᱟᱹᱲᱤ ᱞᱩᱢᱟᱹᱝ ᱫᱚ, ᱱᱟᱭᱠᱮ ᱜᱮᱪᱚᱭ ᱪᱤᱭᱟᱹ ᱞᱮᱫᱮ ᱞᱩᱜᱩ ᱵᱩᱨᱩ ᱞᱟ ᱱᱟᱹᱲᱤ ᱞᱩᱢᱟᱹᱝ ᱫᱚ᱾ ᱵᱟᱦᱟ ᱵᱚᱸᱜᱟ ᱫᱚᱥᱟᱨ ᱫᱚᱥᱟᱨ ᱛᱮᱦᱮᱧ ᱱᱚᱣᱟ ᱳᱰᱤᱥᱟ ᱢᱚᱭᱩᱨᱵᱷᱚᱸᱡᱽ ᱨᱮᱭᱟᱜ ᱛᱮᱦᱮᱧ ᱵᱟᱹᱨᱯᱟᱫᱟ ᱵᱟᱡᱟᱨ ᱨᱮ ᱢᱟᱥᱟ ᱟᱨᱢᱤ ᱠᱚᱲᱟ ᱠᱚ ᱢᱚᱭᱩᱨᱵᱷᱚᱸᱡᱽ ᱠᱷᱚᱱ ᱫᱤᱞᱞᱤ ᱠᱚ ᱪᱟᱞᱟᱣ ᱞᱮᱱᱟ ᱛᱟᱲᱟᱢ ᱛᱟᱲᱟᱢ ᱛᱮ᱾ ᱢᱮᱱᱠᱷᱟᱱ ᱟᱹᱛᱩ ᱨᱤᱱ ᱢᱟᱹᱡᱷᱤ, ᱢᱚᱬᱮ ᱦᱚᱲ, ᱯᱟᱨᱟᱱᱤᱠ, ᱱᱟᱭᱠᱮ ᱵᱟᱵᱟ ᱛᱩᱢᱫᱟᱜ ᱴᱟᱢᱟᱠ ᱟᱛᱮ ᱠᱚ ᱫᱟᱨᱟᱢ ᱟᱠᱟᱫ ᱠᱚᱣᱟ ᱱᱚᱣᱟ ᱵᱟᱹᱨᱯᱟᱫᱟ ᱵᱟᱡᱟᱨ ᱨᱮ᱾ ᱫᱮᱞᱟ ᱵᱚᱱ ᱩᱱᱠᱩ ᱠᱚᱲᱟ ᱠᱚᱵᱚᱱ ᱠᱩᱞᱤ ᱠᱚᱣᱟ᱾ ᱧᱮᱞ ᱵᱤᱱ, ᱤᱱᱟᱹᱜ ᱫᱤᱱᱟᱜ ᱢᱚᱭᱩᱨᱵᱷᱚᱸᱡᱽ ᱦᱚᱲᱟᱜ ᱟᱥᱟ ᱠᱩᱠᱢᱩ ᱛᱟᱦᱮᱸ ᱠᱟᱱᱟ ᱡᱮ ᱢᱚᱭᱩᱨᱵᱷᱚᱸᱡᱽ ᱢᱤᱫᱴᱟᱝ ᱟᱹᱛᱩ ᱥᱮ ᱯᱚᱱᱚᱛ ᱦᱩᱭᱩᱜ ᱢᱟ᱾ ᱢᱟᱹᱱᱢᱤ ᱥᱩᱱᱟᱹᱨᱟᱢ ᱥᱚᱨᱮᱱ ᱛᱟᱹᱠᱤᱱᱟᱜ ᱠᱩᱠᱢᱩ ᱦᱚᱸ ᱛᱟᱦᱮᱸ ᱠᱟᱱᱟ ᱢᱚᱭᱩᱨᱵᱷᱚᱸᱡᱽ ᱢᱤᱫᱴᱟᱝ ᱨᱟᱡᱽᱡᱚ ᱦᱩᱭᱩᱜ ᱢᱟ᱾ ᱟᱨ ᱜᱩᱸᱰᱩᱨᱤᱭᱟᱹ ᱨᱮ ᱥᱚᱦᱤᱫ ᱟᱠᱟᱱ ᱦᱟᱡᱟᱨ ᱦᱟᱡᱟᱨ ᱟᱹᱫᱤᱵᱟᱹᱥᱤ ᱠᱚᱣᱟᱜ ᱦᱚᱸ ᱠᱩᱠᱢᱩ ᱛᱟᱦᱮᱸ ᱠᱟᱱᱟ ᱢᱚᱭᱩᱨᱵᱷᱚᱸᱡᱽ ᱯᱚᱱᱚᱛ ᱧᱟᱢ ᱨᱩᱣᱟᱹᱲᱚᱜ ᱢᱟ᱾ ᱛᱚ ᱚᱱᱟᱜᱮ ᱩᱱᱠᱩᱣᱟᱜ ᱠᱩᱠᱢᱩ ᱯᱩᱨᱚᱱ ᱞᱟᱹᱜᱤᱫ ᱟᱨ ᱟᱵᱚ ᱯᱨᱚᱛᱤ ᱡᱚ ᱵᱟᱨᱚᱢ ᱵᱟᱨᱚᱢ ᱚᱵᱚᱦᱮᱲᱟ ᱦᱩᱭᱩᱜ ᱠᱟᱱᱟ, ᱚᱱᱟ ᱯᱨᱚᱛᱤᱵᱟᱫ ᱠᱟᱛᱮ ᱢᱟᱲᱟᱝ ᱚᱱᱟ ᱡᱟᱱᱩᱣᱟᱨᱤ 1 ᱛᱟᱹᱨᱤᱠᱷ ᱠᱷᱚᱱᱟᱜ ᱵᱟᱨᱤᱯᱟᱫᱟ ᱥᱮᱫ ᱫᱤᱞᱞᱤ ᱛᱟᱲᱟᱢ ᱛᱟᱲᱟᱢ ᱛᱮᱞᱮ ᱥᱮᱱ ᱞᱮᱱᱟ᱾ 47 ᱫᱤᱱ ᱨᱮ ᱫᱤᱞᱞᱤ ᱞᱮ ᱥᱮᱴᱮᱨ ᱞᱮᱱᱟ᱾ ᱟᱨ 53 ᱫᱤᱱ ᱨᱮ, ᱢᱮᱱᱫᱚ ᱯᱷᱮᱵᱽᱨᱩᱣᱟᱨᱤ 22 ᱛᱟᱹᱨᱤᱠᱷ, ᱯᱷᱟᱭᱱᱟᱞᱤ ᱨᱟᱥᱴᱨᱚᱯᱚᱛᱤ ᱟᱭᱳ ᱞᱮ ᱧᱟᱯᱟᱢ ᱠᱮᱫᱮᱭᱟ ᱟᱨ ᱧᱟᱯᱟᱢ ᱠᱟᱛᱮ ᱢᱚᱭᱩᱨᱵᱷᱚᱸᱡᱽ ᱯᱚᱱᱚᱛ ᱵᱟᱠᱷᱨᱟ, ᱨᱟᱡᱽᱡᱚ ᱵᱟᱠᱷᱨᱟ ᱡᱟᱦᱟᱸ ᱫᱟᱹᱵᱤ ᱥᱟᱠᱟᱢ ᱞᱮ ᱪᱟᱞ ᱥᱟᱹᱨᱤ ᱟᱫᱮᱭᱟ᱾ ᱟᱨ ᱤᱱᱟᱹᱜ ᱞᱮ ᱢᱮᱛᱟ ᱫᱮᱭᱟ, ᱟᱭᱳ ᱢᱚᱭᱩᱨᱵᱷᱚᱸᱡᱽ ᱯᱚᱱᱚᱛ ᱨᱩᱣᱟᱹᱲ ᱠᱟᱜ ᱛᱟᱞᱮ ᱵᱤᱱ, ᱪᱮᱫᱟᱜ ᱥᱮ ᱢᱚᱭᱩᱨᱵᱷᱚᱸᱡᱽ ᱨᱮ ᱟᱹᱰᱤ ᱜᱟᱱ ᱦᱚᱲ ᱚᱵᱚᱦᱮᱲᱟ ᱠᱟᱱᱟ ᱠᱚ ᱡᱷᱚᱛᱚ ᱠᱷᱮᱛᱨᱚ ᱨᱮ, ᱥᱤᱠᱠᱷᱟ ᱠᱷᱮᱛᱨᱚ ᱨᱮ, ᱥᱣᱟᱥᱛᱷᱚ ᱠᱷᱮᱛᱨᱚ ᱨᱮ, ᱮᱡᱩᱠᱮᱥᱚᱱ ᱠᱷᱮᱛᱨᱚ ᱨᱮ, ᱱᱤᱡᱩᱠᱛᱤ ᱠᱷᱮᱛᱨᱚ ᱨᱮ, ᱨᱳᱡᱽᱜᱟᱨ ᱠᱷᱮᱛᱨᱚ ᱨᱮ, ᱨᱮᱞ ᱵᱤᱠᱟᱥ ᱠᱷᱮᱛᱨᱚ ᱨᱮ, ᱥᱚᱲᱚᱠ ᱡᱳᱡᱚᱱᱟ ᱠᱷᱮᱛᱨᱚ ᱨᱮ, ᱵᱤᱡᱩᱲᱤ ᱠᱷᱮᱛᱨᱚ ᱨᱮ, ᱟᱨ ᱯᱟᱱᱤᱭᱚ ᱡᱚᱞ ᱠᱷᱮᱛᱨᱚ ᱨᱮ, ᱡᱚᱛᱚ ᱠᱷᱮᱛᱨᱚ ᱨᱮ, ᱟᱹᱫᱤᱵᱟᱹᱥᱤ ᱠᱚᱣᱟᱜ ᱵᱷᱟᱥᱟ ᱵᱤᱠᱟᱥ ᱠᱷᱮᱛᱨᱚ ᱨᱮᱦᱚᱸ ᱟᱵᱚ ᱠᱚ ᱵᱟᱨ ᱵᱟᱨ ᱠᱚ ᱮᱲᱮᱭᱮᱫ ᱵᱚᱱᱟ, ᱵᱟᱨ ᱵᱟᱨ ᱠᱚ ᱚᱵᱚᱦᱮᱲᱟᱭᱮᱫ ᱵᱚᱱᱟ᱾ ᱚᱱᱟ ᱠᱷᱟᱹᱛᱤᱨ ᱢᱚᱭᱩᱨᱵᱷᱚᱸᱡᱽ ᱟᱨ ᱫᱩᱥᱨᱟᱹ ᱨᱟᱡᱽᱡᱚ ᱛᱮᱜᱮ ᱦᱩᱭᱩᱜ ᱞᱟᱹᱠᱛᱤ ᱠᱟᱱᱟ ᱢᱮᱱᱛᱮ ᱟᱞᱮ ᱫᱟᱹᱵᱤ ᱥᱟᱠᱟᱢ ᱪᱟᱞ ᱠᱟᱛᱮ ᱞᱮ ᱢᱮᱛᱟ ᱫᱮᱭᱟ᱾ ᱟᱨ ᱱᱚᱣᱟ ᱢᱚᱭᱩᱨᱵᱷᱚᱸᱡᱽ ᱨᱟᱡᱽᱡᱚ ᱡᱩᱫᱤ ᱦᱩᱭᱩᱜᱼᱟ, ᱥᱟᱱᱛᱟᱲ, ᱢᱩᱱᱰᱟᱹ, ᱦᱚ, ᱵᱷᱩᱢᱤᱡᱽ ᱵᱷᱟᱥᱟ ᱯᱩᱭᱞᱩ ᱞᱮᱝᱜᱩᱭᱮᱡᱽ ᱛᱮ ᱦᱩᱭ ᱦᱚᱪᱚᱭ ᱵᱤᱱ ᱢᱮᱱᱛᱮ ᱟᱞᱮ ᱦᱚᱸ ᱚᱱᱟ ᱦᱚᱸᱞᱮ ᱞᱟᱹᱭ ᱠᱟᱣᱫᱮᱭᱟ᱾ ᱩᱲᱤᱭᱟ ᱢᱟ ᱛᱟᱦᱮᱱ ᱜᱮ, ᱚᱱᱟ ᱥᱟᱶᱛᱮ ᱟᱵᱚᱣᱟᱜ ᱱᱚᱣᱟ ᱯᱩᱭᱞᱩ ᱞᱮᱝᱜᱩᱭᱮᱡᱽ ᱛᱮ ᱱᱚᱣᱟ ᱟᱵᱚᱣᱟᱜ ᱵᱷᱟᱥᱟ ᱦᱩᱭᱩᱜ ᱢᱟ᱾ ᱟᱨ ᱩᱱᱠᱤᱱ ᱟᱭᱳ ᱛᱟᱹᱠᱤᱱ ᱱᱤᱱᱟᱹᱜ ᱠᱤᱱ ᱢᱮᱱ ᱟᱠᱟᱫᱼᱟ ᱡᱮ ᱟᱯᱮ ᱡᱩᱫᱤ ᱡᱟᱦᱟᱸᱭ ᱜᱮ ᱡᱟᱦᱟᱸ ᱡᱟᱹᱛᱤ ᱨᱤᱱᱤᱡ ᱜᱮ ᱦᱩᱭᱮᱱᱮ, ᱡᱟᱦᱟᱸᱭ ᱡᱟᱦᱟᱸ ᱫᱷᱚᱨᱚᱢ ᱨᱤᱱᱤᱡ ᱜᱮ ᱦᱩᱭᱮᱱᱮ, ᱡᱟᱦᱟᱸᱭ ᱡᱟᱦᱟᱸ ᱜᱟᱶᱛᱟ ᱨᱤᱱᱤᱡ ᱜᱮ ᱦᱩᱭᱮᱱᱮ, ᱟᱨ ᱡᱟᱦᱟᱸᱭ ᱡᱟᱦᱟᱸ ᱫᱚᱞ ᱨᱤᱱᱤᱡ ᱜᱮ ᱦᱩᱭᱮᱱᱮ, ᱡᱩᱫᱤ ᱥᱟᱱᱟᱢ ᱵᱚᱱ ᱡᱩᱢᱤᱫᱚᱜᱼᱟ, ᱢᱚᱭᱩᱨᱵᱷᱚᱸᱡᱽ ᱨᱟᱡᱽᱡᱚ ᱮᱡᱮᱱᱰᱟ ᱡᱚᱛᱚ ᱦᱚᱲ ᱱᱤᱡᱮᱨᱟᱜ ᱮᱡᱮᱱᱰᱟ ᱵᱚᱱ ᱫᱚᱦᱚᱭᱟ, ᱛᱟᱦᱞᱮ ᱱᱤᱦᱟᱹᱛᱤ ᱢᱤᱫ ᱫᱤᱱ ᱦᱤᱞᱳᱜ ᱢᱚᱭᱩᱨᱵᱷᱚᱸᱡᱽ ᱨᱟᱡᱽᱡᱚ ᱠᱮᱱᱫᱨᱚ ᱥᱚᱨᱠᱟᱨᱮ ᱮᱢᱟ ᱵᱚᱱᱟ ᱢᱮᱱᱛᱮ ᱩᱱᱠᱤᱱ ᱟᱵᱚ ᱯᱟᱹᱛᱭᱟᱹᱣ ᱠᱤᱱ ᱮᱢ ᱟᱠᱟᱫ ᱵᱚᱱᱟ᱾ ᱵᱷᱚᱸᱡᱽ ᱫᱤᱥᱚᱢ ᱦᱚᱲ ᱱᱤᱱᱟᱹᱜ ᱜᱮᱞᱤᱧ ᱢᱮᱱᱟ, ᱡᱟᱦᱟᱸ ᱱᱟᱦᱟᱜ ᱟᱵᱚ ᱵᱟᱨᱤᱯᱚᱫᱟ ᱠᱷᱚᱱ ᱫᱤᱞᱞᱤ ᱡᱟᱦᱟᱸ ᱛᱟᱲᱟᱢ ᱛᱟᱲᱟᱢ ᱛᱮᱞᱮ ᱪᱟᱞᱟᱣ ᱞᱮᱱᱟ, 47 ᱫᱤᱱ ᱞᱟᱜᱟᱣ ᱞᱮᱱᱟ ᱛᱟᱲᱟᱢ ᱛᱮ, ᱟᱨ 53 ᱫᱤᱱ ᱨᱮ ᱟᱵᱚᱭᱤᱡ ᱢᱟᱨᱟᱝ ᱟᱭᱳ ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱞᱮ ᱧᱟᱯᱟᱢ ᱞᱮᱱᱟ᱾ ᱟᱨ ᱚᱱᱟ ᱫᱟᱹᱵᱤ ᱯᱚᱛᱨᱚ ᱡᱟᱦᱟᱸ ᱟᱵᱚ ᱯᱚᱱᱚᱛ ᱢᱤᱫᱴᱮᱱ ᱵᱚᱱ ᱠᱷᱚᱡᱚᱜ ᱠᱟᱱᱟ, ᱢᱚᱭᱩᱨᱵᱷᱚᱸᱡᱽ ᱯᱚᱱᱚᱛ, ᱚᱱᱟ ᱯᱚᱱᱚᱛ ᱫᱟᱹᱵᱤ ᱯᱚᱛᱨᱚ ᱤᱱᱟᱹ ᱦᱤᱞᱳᱜ ᱜᱮ ᱱᱟᱦᱟᱜ ᱞᱮ ᱪᱟᱞ ᱟᱫᱮᱭᱟ᱾ ᱟᱫᱚ ᱨᱟᱹᱥᱠᱟᱹ ᱜᱮ ᱵᱩᱡᱷᱟᱹᱣ ᱮᱱᱟ, ᱧᱟᱯᱟᱢ ᱠᱟᱛᱮᱫ ᱟᱹᱰᱤ ᱨᱟᱹᱥᱠᱟᱹ ᱵᱩᱡᱷᱟᱹᱣ ᱠᱟᱱᱟ᱾ ᱪᱮᱫᱟᱜ ᱥᱮ ᱟᱹᱠᱤᱱ ᱱᱚᱣᱟ ᱫᱤᱥ ᱦᱩᱫᱤᱥ ᱠᱤᱱ ᱮᱢ ᱠᱮᱜᱼᱟ ᱡᱮ ᱟᱯᱮ ᱵᱟᱹᱵᱩ ᱛᱟᱲᱟᱢ ᱛᱟᱲᱟᱢ ᱛᱮᱯᱮ ᱦᱮᱡ ᱮᱱᱟ, ᱟᱹᱰᱤ ᱥᱟᱨᱦᱟᱣ ᱠᱟᱛᱷᱟ, ᱟᱹᱰᱤ ᱱᱟᱯᱟᱭ ᱠᱟᱛᱷᱟ᱾ ᱟᱯᱮ ᱯᱮ ᱢᱚᱱᱮ ᱟᱠᱟᱫᱼᱟ ᱟᱵᱚᱣᱟᱜ ᱵᱷᱚᱸᱡᱽ ᱫᱤᱥᱚᱢ ᱪᱮᱫ ᱞᱮᱠᱟ, ᱛᱚ ᱟᱯᱮ ᱥᱩᱢᱩᱝ ᱢᱚᱱᱮ ᱥᱩᱢᱩᱝ ᱛᱮᱦᱚᱸ ᱵᱟᱭ ᱜᱟᱱᱚᱜᱼᱟ᱾ ᱚᱱᱟ ᱠᱟᱛᱷᱟ ᱠᱤᱱ ᱢᱮᱱ ᱠᱮᱜᱼᱟ ᱡᱮ ᱥᱟᱱᱟᱢ ᱟᱵᱚ ᱢᱚᱭᱩᱨᱵᱷᱚᱸᱡᱽ ᱨᱤᱱ ᱡᱚᱛᱚ ᱦᱚᱲ ᱡᱩᱫᱤ, ᱡᱚᱛᱚ ᱡᱟᱹᱛᱤ ᱨᱤᱱ, ᱡᱚᱛᱚ ᱫᱷᱚᱨᱚᱢ ᱨᱤᱱ ᱥᱟᱱᱟᱢ ᱦᱚᱲ ᱡᱩᱫᱤ ᱢᱤᱫᱚᱜ ᱟᱵᱚᱱ ᱟᱨ ᱱᱚᱣᱟ ᱡᱚᱛᱚ ᱦᱚᱲ ᱛᱮᱵᱚᱱ ᱠᱷᱚᱡᱟ, ᱮᱱᱠᱷᱟᱱ ᱱᱤᱦᱟᱹᱛᱤ ᱦᱩᱭᱩᱜᱼᱟ᱾ ᱟᱹᱰᱤ ᱟᱹᱰᱤ ᱜᱚᱴᱟᱝ ᱨᱮ ᱟᱵᱚ ᱚᱵᱚᱦᱮᱲᱟ ᱠᱟᱛᱮ ᱠᱚ ᱫᱚᱦᱚ ᱟᱠᱟᱫ ᱵᱚᱱᱟ, ᱟᱹᱰᱤ ᱜᱟᱱ ᱵᱚᱱ ᱚᱥᱩᱵᱤᱫᱷᱟᱜ ᱠᱟᱱᱟ, ᱚᱥᱩᱵᱤᱫᱷᱟ ᱪᱮᱛᱟᱱ ᱚᱥᱩᱵᱤᱫᱷᱟ, ᱮᱱ ᱨᱮᱦᱚᱸ ᱪᱮᱫ ᱦᱚᱸ ᱱᱤᱛᱚᱜ ᱫᱷᱟᱹᱵᱤᱡ ᱵᱟᱵᱚ ᱢᱮᱱᱮᱜᱼᱟ, ᱢᱚᱪᱟ ᱛᱟᱵᱚᱱ ᱵᱟᱭ ᱩᱞᱴᱟᱹᱜ ᱠᱟᱱᱟ ᱚᱱᱟ ᱨᱚᱲ ᱞᱟᱹᱜᱤᱫ᱾ ᱛᱚ ᱟᱵᱚ ᱱᱤᱛᱚᱜ ᱵᱚᱱ ᱮᱦᱚᱵ ᱟᱠᱟᱫᱼᱟ, ᱱᱚᱣᱟ ᱫᱚ ᱡᱟᱦᱟᱸ ᱛᱟᱲᱟᱢ ᱟᱠᱟᱫ ᱞᱮ, ᱱᱚᱣᱟ ᱫᱚ ᱮᱛᱚᱦᱚᱵ ᱞᱟᱹᱲᱦᱟᱹᱭ ᱠᱟᱱᱟ᱾ ᱟᱨᱦᱚᱸ ᱵᱚᱱ ᱞᱟᱹᱲᱦᱟᱹᱭᱟ, ᱡᱟᱦᱟᱸ ᱛᱤᱱ ᱵᱷᱳᱨ ᱢᱚᱭᱩᱨᱵᱷᱚᱸᱡᱽ ᱟᱹᱣᱨᱤ ᱵᱚᱱ ᱧᱟᱢ ᱵᱷᱳᱨ ᱞᱟᱹᱲᱦᱟᱹᱭ ᱛᱟᱦᱮᱱ ᱜᱮᱭᱟ᱾ ᱡᱟᱦᱟᱸ ᱱᱚᱣᱟ ᱢᱟ ᱢᱟᱲᱟᱝ ᱯᱳᱭᱞᱳ ᱱᱚᱣᱟ ᱥᱩᱠᱨᱟᱱ ᱢᱟᱨᱟᱱᱰᱤ ᱫᱟᱫᱟ ᱡᱟᱦᱟᱸᱭ ᱦᱟᱸᱜ ᱯᱳᱭᱞᱳ ᱢᱟᱲᱟᱝ ᱯᱟᱦᱴᱟ ᱠᱷᱚᱱ ᱠᱟᱛᱷᱟᱭ ᱪᱟᱱᱥ ᱠᱤᱱ ᱮᱢ ᱠᱟᱱ ᱧᱟᱢ ᱠᱮᱫ ᱪᱟᱞᱟᱣ ᱮᱱᱟ᱾ ᱚᱱᱟ ᱛᱮᱜᱮ ᱪᱟᱞᱟᱣ ᱞᱮᱱᱟ᱾ ᱟᱹᱰᱤ ᱨᱟᱹᱥᱠᱟᱹᱧ ᱵᱩᱡᱷᱟᱹᱣᱟ, ᱟᱹᱰᱤ ᱵᱟᱹᱧ ᱫᱟᱲᱮ ᱞᱮᱱ ᱛᱟᱦᱮᱸᱫ ᱡᱮ ᱱᱚᱝᱠᱟ ᱦᱚᱲ ᱠᱚ ᱢᱚᱭᱩᱨᱵᱷᱚᱸᱡᱽ ᱦᱚᱲ ᱢᱮᱱᱟᱜ ᱵᱚᱱᱟ ᱢᱮᱱᱛᱮ᱾ ᱟᱨᱦᱚᱸ ᱞᱤᱧ ᱟᱥᱟᱭᱟ ᱡᱮ ᱟᱨᱦᱚᱸ ᱡᱟᱦᱟᱸ ᱢᱮᱱᱟᱜ ᱵᱚᱱᱟ ᱦᱚᱲ, ᱡᱮ ᱟᱨᱦᱚᱸ ᱡᱚᱫᱤ ᱚᱱᱟ ᱠᱚ ᱠᱟᱛᱮ ᱟᱨᱦᱚᱸ ᱵᱚᱱ ᱠᱩᱨᱩᱢᱩᱴᱩ ᱢᱟ, ᱛᱚᱵᱮ ᱮᱱᱟᱝ ᱜᱮ ᱟᱵᱚ ᱨᱟᱡᱽᱡᱚ ᱵᱚᱱ ᱧᱟᱢᱟ᱾ ᱟᱵᱚ ᱡᱚᱛᱚ ᱦᱚᱲ ᱢᱤᱫ ᱴᱷᱮᱱ ᱫᱚᱨᱠᱟᱨ᱾ ᱫᱤᱥᱚᱢ ᱯᱮᱲᱟ, ᱩᱱᱠᱩ ᱡᱟᱦᱟᱸ ᱠᱚ ᱪᱟᱞᱟᱣ ᱞᱮᱱ ᱢᱚᱭᱩᱨᱵᱷᱚᱸᱡᱽ ᱠᱷᱚᱱ ᱫᱤᱞᱞᱤ ᱨᱟᱥᱴᱨᱚᱯᱚᱛᱤ ᱟᱭᱳ ᱴᱷᱮᱱ ᱠᱚ ᱥᱮᱴᱮᱨ ᱞᱮᱱᱟ ᱟᱨ ᱟᱠᱚᱣᱟᱜ ᱫᱟᱹᱵᱤ ᱥᱟᱠᱟᱢ ᱠᱚ ᱪᱟᱞ ᱟᱫᱮᱭᱟ᱾ ᱫᱟᱹᱵᱤ ᱛᱟᱦᱮᱸ ᱠᱟᱱᱟ, ᱟᱞᱮ ᱫᱚ ᱡᱟᱦᱟᱸ ᱢᱟᱨᱡᱟ ᱮᱜᱽᱨᱤᱢᱮᱱᱴ ᱛᱟᱦᱮᱸ ᱠᱟᱱᱟ, ᱢᱚᱭᱩᱨᱵᱷᱚᱸᱡᱽ ᱨᱟᱡᱽ ᱞᱮᱠᱟᱛᱮ ᱛᱮᱦᱮᱧ ᱮᱢ ᱨᱩᱣᱟᱹᱲ ᱟᱞᱮ ᱢᱮ᱾ ᱟᱭᱳ ᱫᱨᱳᱯᱚᱫᱤ ᱵᱷᱚᱨᱥᱟᱭ ᱮᱢ ᱟᱠᱟᱣᱟᱫ ᱠᱚᱣᱟ, ᱵᱷᱚᱸᱡᱽ ᱫᱤᱥᱚᱢ ᱦᱚᱲ ᱡᱮᱢᱚᱱ ᱥᱟᱱᱟᱢ ᱠᱚᱜᱮ ᱵᱚ ᱡᱩᱢᱤᱫᱚᱜ ᱢᱟ᱾ ᱡᱩᱢᱤᱫ ᱠᱟᱛᱮ ᱠᱷᱟᱱ ᱱᱤᱦᱟᱹᱛᱤ, ᱱᱤᱦᱟᱹᱛᱤ ᱵᱷᱚᱸᱡᱽ ᱫᱤᱥᱚᱢ ᱨᱟᱡᱽ ᱞᱟᱹᱜᱤᱫ ᱢᱤᱫᱴᱟᱝ ᱫᱟᱲᱮ ᱵᱚᱱ ᱧᱟᱢᱟ᱾ ᱩᱱᱠᱩ ᱠᱚᱲᱟ ᱠᱚ ᱛᱮᱦᱮᱧ ᱡᱟᱦᱟᱸ ᱠᱚ ᱥᱮᱴᱮᱨ ᱟᱠᱟᱱᱟ, ᱥᱩᱱᱟᱹᱨᱟᱢ ᱥᱚᱨᱮᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱛᱮᱦᱮᱧ ᱚᱲᱟᱜ ᱛᱮᱠᱚ ᱪᱟᱞᱟᱣ ᱟᱠᱟᱱᱟ᱾ ᱥᱟᱱᱟᱢ ᱫᱤᱥᱚᱢ ᱨᱤᱱ ᱢᱟᱹᱡᱷᱤ, ᱢᱚᱬᱮ ᱦᱚᱲ, ᱯᱟᱨᱟᱱᱤᱠ ᱡᱷᱚᱛᱚ ᱠᱚ ᱛᱟᱦᱮᱸ ᱠᱟᱱᱟ᱾ ᱛᱩᱢᱫᱟᱜ ᱴᱟᱢᱟᱠ ᱟᱛᱮ ᱠᱚ ᱫᱟᱨᱟᱢ ᱫᱟᱜ ᱟᱹᱜᱩ ᱟᱠᱟᱫ ᱠᱚᱣᱟ, ᱮᱱᱮᱡ ᱥᱮᱨᱮᱧ ᱟᱛᱮ ᱠᱚ ᱫᱟᱨᱟᱢ ᱫᱟᱜ ᱟᱹᱜᱩ ᱟᱠᱟᱫ ᱠᱚᱣᱟ, ᱠᱟᱴᱟ ᱫᱟᱜ ᱟᱛᱮ ᱠᱚ ᱫᱟᱨᱟᱢ ᱟᱹᱜᱩ ᱟᱠᱟᱫ ᱠᱚᱣᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾